ᱛᱟᱢ ᱥᱟᱺᱰᱤᱭᱮᱱ, ᱮᱨᱟ ᱛᱟᱢ ᱨᱟᱺᱰᱤᱭᱮᱱ, ᱛᱟᱭᱚᱢ ᱛᱮᱫᱚ ᱜᱤᱫᱟᱹᱨ ᱯᱤᱫᱟᱹᱨ ᱛᱟᱞᱟ ᱴᱟᱺᱰᱤᱭᱮᱱ᱾ ᱟᱫᱚ ᱥᱟᱹᱜᱩᱱ ᱫᱚᱠᱚ ᱧᱮᱞ ᱠᱮᱫᱟ ᱱᱟᱭ ᱱᱟᱯᱟᱭ ᱜᱮ, ᱢᱟᱹᱡᱷᱤ ᱢᱟᱯᱟᱡᱷᱤ ᱠᱚ ᱡᱚᱛᱚ ᱜᱮ ᱛᱟᱦᱮᱸ ᱠᱟᱱᱟ ᱠᱚ, ᱧᱮᱞ ᱠᱮᱫᱟ ᱠᱚ, ᱢᱟᱹᱡᱷᱤ ᱜᱚᱰᱮᱛ ᱡᱚᱜᱽ ᱢᱟᱹᱡᱷᱤ ᱠᱚ ᱧᱮᱞ ᱠᱮᱫᱟ, ᱠᱟᱹᱢᱤ ᱫᱚ ᱵᱚᱸᱜᱟ ᱵᱩᱨᱩ ᱫᱚ ᱱᱟᱯᱟᱭ ᱛᱮᱜᱮ ᱱᱟᱯᱟᱭ ᱛᱮᱜᱮ ᱦᱩᱭ ᱟᱠᱟᱱᱟ᱾ ᱦᱩᱭ ᱟᱠᱟᱱ ᱠᱷᱟᱱ ᱟᱫᱚ ᱵᱟᱥᱠᱮ ᱨᱮᱱᱟᱜ ᱢᱤᱫ ᱵᱟᱨ ᱠᱟᱛᱷᱟ ᱠᱚ ᱢᱮᱱᱟᱜ ᱠᱷᱟᱱ ᱢᱟᱹᱡᱷᱤ ᱫᱚ ᱚᱛᱷᱚᱨᱤᱴᱤ ᱮᱢᱟ ᱞᱮᱠᱷᱟᱱ ᱫᱚ ᱢᱤᱫ ᱵᱟᱨ ᱠᱟᱛᱷᱟ ᱞᱮ ᱞᱟᱹᱭᱟ, ᱵᱟᱝᱠᱷᱟᱱ ᱱᱚᱰᱮ ᱜᱮ ᱫᱟᱜ ᱫᱩᱞ ᱠᱟᱛᱮ ᱞᱮ ᱪᱟᱵᱟᱭᱟ᱾ ᱪᱮᱫ ᱮᱢ ᱞᱟᱹᱭᱟ? ᱞᱟᱹᱭ ᱢᱮ᱾ ᱢᱟᱹᱡᱷᱤ ᱦᱟᱲᱟᱢ ᱵᱟᱭ ᱞᱟᱹᱭ ᱵᱟᱝ, ᱡᱳᱨ ᱛᱮ ᱞᱟᱹᱭᱟᱢ ᱛᱚ ᱱᱚᱰᱮ᱾ ᱡᱚᱛᱚ ᱦᱚᱲ ᱠᱚ ᱟᱸᱡᱚᱢ ᱢᱟ᱾ ᱡᱚᱛᱚ ᱦᱚᱲ ᱠᱚ ᱟᱸᱡᱚᱢ ᱢᱟ ᱡᱮ ᱚᱛᱷᱚᱨᱤᱴᱤᱢ ᱮᱢᱚᱜᱼᱟ ᱥᱮ ᱵᱟᱝ? ᱢᱟ, ᱮᱢᱚᱜ ᱜᱤᱭᱟᱹᱧ ᱚᱛᱷᱚᱨᱤᱴᱤ᱾ ᱠᱟᱛᱷᱟ ᱢᱤᱫ ᱵᱟᱨ ᱠᱟᱛᱷᱟ ᱞᱮ ᱞᱟᱹᱭᱟ, ᱢᱟᱹᱡᱷᱤ ᱦᱟᱲᱟᱢ ᱫᱚ ᱚᱛᱷᱚᱨᱤᱴᱤ ᱮᱢ ᱠᱮᱫᱟᱭ, ᱢᱤᱫ ᱵᱟᱨ ᱠᱟᱛᱷᱟ ᱢᱮᱱᱟᱜ ᱛᱟᱞᱮᱭᱟ, ᱚᱱᱟᱞᱮ ᱞᱟᱹᱭ ᱵᱩᱡᱷᱟᱹᱣ ᱟᱠᱚ ᱠᱟᱱᱟ᱾ ᱟᱫᱚ ᱛᱮᱦᱮᱧ ᱫᱚ ᱵᱟᱥᱠᱮ ᱨᱮᱱᱟᱜ ᱫᱤᱱ ᱛᱚ, ᱵᱟᱥᱠᱮ ᱠᱟᱛᱷᱟ ᱜᱮᱞᱮ ᱞᱟᱹᱭ ᱞᱟᱹᱜᱤᱫᱚᱜ ᱠᱟᱱᱟ᱾ ᱦᱮᱸ, ᱴᱷᱤᱠ ᱜᱮᱭᱟ᱾ ᱚᱱᱟ ᱦᱩᱭᱩᱜ ᱠᱟᱱᱟ ᱠᱟᱛᱷᱟ᱾ ᱞᱚᱞᱚ ᱠᱟᱨᱮᱡᱟ ᱠᱚᱲᱟ ᱨᱚᱭ ᱪᱟᱰᱚᱭᱮᱱ, ᱵᱟᱥᱠᱮ ᱫᱟᱠᱟ ᱨᱮᱡᱟ ᱠᱚᱲᱟ ᱪᱩᱸᱫᱮ ᱚᱰᱚᱨᱮᱱ᱾ ᱟᱞᱚᱭᱟ ᱠᱚᱲᱟᱭᱟ ᱵᱤᱱᱤ ᱢᱚᱥᱠᱚᱢ ᱚᱰᱚᱨᱟ, ᱟᱞᱚᱭᱟ ᱠᱚᱲᱟᱭᱟ ᱵᱤᱱ ᱚᱢᱚᱨᱟᱞᱟᱝᱟ᱾ ᱞᱚᱞᱚ ᱫᱟᱠᱟ ᱨᱮᱡᱟ ᱠᱚᱲᱟ ᱨᱚᱭ ᱪᱟᱰᱚᱭᱮᱱ᱾ ᱢᱟᱹᱡᱷᱤ ᱦᱟᱲᱟᱢ ᱦᱚᱸ ᱜᱚᱲᱚ ᱦᱚᱪᱚᱭᱮ? ᱟᱢ ᱮᱠᱞᱟ ᱜᱮᱢ ᱞᱟᱹᱭᱟ? ᱟᱫᱚ ᱵᱩᱡᱷᱟᱹᱣ ᱦᱩᱭᱩᱜᱼᱟ ᱩᱱᱤ ᱫᱚ᱾ ᱟᱞᱚᱭᱟ ᱠᱚᱲᱟᱭᱟ ᱵᱤᱱᱤ ᱢᱟᱥᱠᱚᱢ ᱚᱰᱚᱨᱟ, ᱟᱞᱚᱭᱟ ᱡᱚᱛᱚ ᱨᱚᱠᱚᱢ ᱜᱮ ᱥᱮᱬᱟ ᱦᱩᱭᱩᱜ ᱛᱟᱭᱟ ᱥᱮ᱾ ᱦᱮᱸ ᱥᱮ? ᱢᱟᱹᱡᱷᱤ ᱦᱟᱲᱟᱢ, ᱱᱚᱣᱟ ᱫᱚ ᱱᱚᱝᱠᱟ ᱞᱮᱱᱟ, ᱦᱚᱸᱜᱼᱚᱭ ᱱᱚᱝᱠᱟ ᱦᱚᱞᱟ ᱫᱚ ᱵᱟᱥᱠᱮ ᱞᱮᱱᱟ, ᱫᱚ ᱥᱟᱹᱨᱫᱤ ᱞᱮᱜᱼᱟ ᱵᱚᱱ ᱛᱚ᱾ ᱥᱟᱹᱨᱫᱤ ᱞᱮᱠᱷᱟᱱ ᱠᱚ ᱜᱤᱫᱽᱨᱟᱹ ᱫᱚᱠᱚ ᱟᱹᱜᱩ ᱠᱮᱫ ᱠᱤᱱᱟ ᱦᱳᱥᱴᱮᱞ ᱠᱷᱚᱱᱟᱜ᱾ ᱟᱹᱜᱩ ᱞᱮᱫ ᱠᱤᱱ ᱠᱷᱟᱱ ᱠᱚ ᱩᱱᱠᱤᱱ ᱫᱚ ᱞᱩ ᱠᱟᱛᱮ ᱫᱟᱠᱟ ᱡᱚᱢ ᱫᱚ ᱵᱟᱹᱠᱤᱱ ᱵᱟᱰᱟᱭᱟ᱾ ᱵᱟᱹᱠᱤᱱ ᱵᱟᱰᱟᱭ ᱠᱷᱟᱱ ᱫᱚ ᱟᱫᱚ ᱩᱱᱠᱤᱱ ᱫᱚ ᱟᱭᱳ ᱜᱮ ᱞᱩᱣᱟ ᱠᱤᱱᱟᱭ᱾ ᱟᱫᱚ ᱟᱭᱳ ᱫᱚ ᱞᱩ ᱠᱟᱛᱮ ᱫᱚᱦᱚ ᱞᱟᱜᱼᱟ, ᱩᱱᱠᱤᱱ ᱫᱚ ᱫᱚᱢᱮ ᱠᱤᱱ ᱨᱟᱹᱥᱠᱟᱹ ᱠᱤᱱ ᱵᱩᱡᱷᱟᱹᱣ ᱠᱮᱫ ᱫᱚ᱾ ᱦᱚᱞᱟ ᱫᱚ ᱥᱟᱹᱨᱫᱤ ᱮᱱᱟ ᱠᱚ, ᱫᱚᱢᱮ ᱫᱚᱱ ᱟᱹᱪᱩᱨ ᱠᱮᱫᱟ ᱠᱤᱱ ᱜᱚᱴᱟ ᱜᱮ᱾ ᱟᱫᱚ ᱩᱱᱠᱩ ᱜᱟᱛᱮ ᱠᱚ ᱧᱟᱯᱟᱢ ᱮᱱᱟ ᱠᱷᱟᱱ ᱠᱚ ᱩᱱᱠᱩ ᱜᱟᱛᱮ ᱛᱮᱠᱚ ᱤᱫᱤ ᱠᱮᱫ ᱠᱤᱱᱟ᱾ ᱟᱨ ᱤᱫᱤ ᱠᱮᱫ ᱠᱤᱱ ᱠᱷᱟᱱ ᱠᱚ ᱟᱫᱚ ᱫᱟᱠᱟ ᱫᱚ ᱟᱭᱳ ᱞᱩ ᱠᱟᱛᱮ ᱫᱚᱦᱚ ᱞᱟᱜᱼᱟ᱾ ᱫᱚᱦᱚ ᱞᱮᱫ ᱠᱷᱟᱱᱮ ᱚᱱᱟ ᱫᱟᱠᱟ ᱫᱚ, ᱞᱩ ᱫᱟᱠᱟ ᱧᱤᱫᱟᱹ ᱵᱮᱸᱜᱮᱫ ᱛᱟᱦᱮᱸ ᱠᱟᱱ ᱛᱟᱭᱟ, ᱟᱡ ᱭᱩ ᱫᱚ ᱡᱟᱹᱯᱤᱫ ᱜᱚᱫ ᱠᱟᱫᱟᱭ᱾ ᱟᱫᱚ ᱞᱩ ᱫᱟᱠᱟ ᱛᱟᱦᱮᱸ ᱠᱟᱱᱟ, ᱢᱩᱡ ᱢᱩᱡ ᱠᱚ ᱵᱚᱞᱚ ᱟᱠᱟᱱᱟ᱾ ᱟᱫᱚ ᱛᱮᱦᱮᱧ ᱥᱮᱛᱟᱜ ᱮᱱ ᱛᱚ, "ᱦᱮᱸ ᱵᱟᱹᱵᱩ, ᱚᱠᱟ ᱨᱮᱵᱤᱱ ᱛᱟᱦᱮᱸ ᱠᱟᱱᱟ?" "ᱜᱟᱛᱮ ᱴᱷᱮᱱ ᱞᱤᱧ ᱛᱟᱦᱮᱸ ᱠᱟᱱᱟ᱾" "ᱟᱫᱚ ᱦᱚᱞᱟ ᱫᱟᱠᱟ ᱵᱤᱱ ᱡᱚᱢ ᱠᱟᱜ, ᱞᱩ ᱫᱟᱠᱟ ᱞᱩ ᱨᱮᱜᱮ ᱢᱮᱱᱟᱜᱼᱟ, ᱢᱟ ᱡᱚᱢ ᱵᱤᱱ ᱫᱟᱠᱟ ᱛᱮᱦᱮᱧ ᱫᱚ᱾" ᱟᱨ ᱫᱟᱠᱟᱭ ᱮᱢ ᱠᱟᱜ ᱠᱤᱱᱟ᱾ ᱟᱫᱚ ᱚᱱᱟ ᱫᱟᱠᱟ ᱫᱚᱠᱚ ᱥᱤᱨᱢᱤᱥ ᱠᱮᱫ ᱜᱮ, ᱨᱚ ᱠᱚ ᱟᱹᱰᱤ ᱠᱚ ᱵᱚᱞᱚ ᱟᱠᱟᱱᱟ, ᱢᱩᱡ ᱢᱩᱡ ᱟᱹᱰᱤ ᱠᱤᱪᱷᱩ ᱠᱚ ᱵᱚᱞᱚ ᱟᱠᱟᱱ ᱫᱚ᱾ ᱠᱟᱛᱷᱟ ᱚᱱᱟᱜᱮ ᱱᱤᱛᱚᱜ ᱫᱚ ᱞᱟᱹᱭ ᱥᱚᱡᱷᱮᱭᱮᱫᱟ᱾ ᱞᱚᱞᱚ ᱫᱟᱠᱟ ᱨᱮᱭᱟ ᱠᱚᱲᱟ ᱨᱚᱭ ᱪᱟᱰᱚᱭᱮᱱ, ᱵᱟᱥᱠᱮ ᱫᱟᱠᱟ ᱨᱮᱭᱟ ᱠᱚᱲᱟ ᱪᱩᱸᱫᱮ ᱚᱰᱚᱨᱮᱱ᱾ ᱟᱞᱚᱭᱟ ᱠᱚᱲᱟᱭᱟ ᱵᱤᱞᱤ ᱢᱚᱥᱠᱚᱢ ᱚᱰᱚᱨᱟ, ᱟᱞᱚᱭᱟ ᱠᱚᱲᱟᱭᱟ ᱵᱤᱱ ᱚᱢᱚᱨ ᱟᱞᱟᱝᱟ᱾ ᱞᱚᱞᱚ ᱫᱟᱠᱟ ᱨᱮᱭᱟ ᱠᱚᱲᱟ ᱨᱚᱭ ᱪᱟᱰᱚᱭᱮᱱ, ᱵᱟᱥᱠᱮ ᱫᱟᱠᱟ ᱨᱮᱭᱟ ᱠᱚᱲᱟ ᱪᱩᱸᱫᱮ ᱚᱰᱚᱨᱮᱱ᱾ ᱟᱞᱚᱭᱟ ᱠᱚᱲᱟᱭᱟ ᱵᱤᱞᱤ ᱢᱟᱥᱠᱚᱢ ᱚᱰᱚᱨᱟ, ᱟᱞᱚᱭᱟ ᱠᱚᱲᱟᱭᱟ ᱵᱤᱱ ᱚᱢᱚᱨ ᱟᱞᱟᱝᱟ᱾ ᱦᱟᱥᱟᱨᱮᱱ ᱦᱟᱥᱚᱨᱮᱱ ᱚᱱᱟ ᱵᱚᱜᱮᱭᱮᱱ, ᱦᱟᱥᱟᱨᱮᱱ ᱦᱟᱥᱚᱨᱮᱱ ᱚᱱᱟ ᱵᱚᱜᱮᱭᱮᱱ, ᱱᱩᱠᱩ ᱫᱚ ᱱᱟ ᱯᱩᱨᱩᱭ ᱯᱩᱨᱩᱭ ᱵᱤᱨᱜᱟᱲᱤ ᱫᱚ, ᱱᱩᱠᱩ ᱫᱚ ᱱᱟ ᱡᱮᱜᱮᱫ ᱡᱮᱜᱮᱫ ᱠᱷᱮᱨᱣᱟᱞ ᱠᱟᱨᱚᱢ ᱡᱚᱢᱟᱭᱟ ᱫᱚ᱾ ᱦᱟᱥᱟᱨᱮᱱ ᱦᱟᱥᱩᱨᱮᱱ ᱚᱱᱟ ᱵᱚᱜᱮᱭᱮᱱ᱾ ᱜᱚᱲᱚ ᱟᱹᱠᱤᱱ ᱯᱮ, ᱡᱷᱚᱛᱚ ᱠᱚᱛᱮ ᱞᱟᱹᱭ ᱯᱮ᱾ ᱦᱟᱥᱟᱨᱮᱱ ᱦᱟᱥᱩᱨᱮᱱ ᱚᱱᱟ ᱵᱚᱜᱮᱭᱮᱱ᱾ ᱱᱩᱠᱩ ᱫᱚ ᱱᱟ ᱯᱩᱨᱩᱭ ᱯᱩᱨᱩᱭ ᱵᱤᱨᱜᱟᱲᱤ ᱫᱚ᱾ ᱱᱩᱠᱩ ᱫᱚ ᱱᱟ ᱡᱮᱜᱮᱫ ᱡᱮᱜᱮᱫ ᱠᱷᱮᱨᱣᱟᱞ ᱠᱟᱨᱚᱢ ᱡᱚᱢᱟ᱾ ᱢᱟᱹᱡᱷᱤ ᱦᱟᱲᱟᱢ, ᱱᱚᱣᱟ ᱫᱚ ᱱᱚᱝᱠᱟ ᱞᱮᱱᱟ᱾ ᱟᱫᱚ ᱦᱚᱞᱟ ᱠᱚ ᱫᱚᱱ ᱠᱮᱫᱟ, ᱧᱮᱞ ᱠᱮᱫ ᱠᱚᱣᱟᱢ ᱛᱚ, ᱦᱟᱹᱞᱩᱡ ᱵᱷᱟᱹᱠᱩᱡ ᱠᱚ ᱫᱚᱱ ᱠᱮᱫᱟ, ᱩᱱᱠᱩ ᱠᱚ ᱢᱮᱛᱟ ᱠᱚᱣᱟ ᱵᱤᱨ ᱜᱟᱹᱲᱤ᱾ ᱡᱟᱦᱮᱨ ᱯᱮᱨᱮᱡ ᱠᱚ ᱫᱚᱱ᱾ ᱡᱟᱦᱮᱨ ᱯᱮᱨᱮᱡ ᱠᱚ ᱫᱚᱱ ᱠᱮᱫ ᱫᱚ, ᱩᱱᱠᱩ ᱵᱤᱨ ᱜᱟᱹᱲᱤ ᱠᱚ ᱫᱟᱹᱲ ᱠᱮᱫᱟ ᱦᱚᱞᱟ ᱨᱮ᱾ ᱟᱫᱚ ᱠᱷᱮᱨᱣᱟᱞ ᱫᱚ ᱛᱮᱦᱮᱧ ᱮᱢ ᱦᱚᱦᱚ ᱟᱠᱟᱫ ᱫᱚ, ᱱᱩᱠᱩ ᱫᱩᱲᱩᱵ ᱟᱠᱟᱱ ᱫᱚᱠᱚ, ᱱᱩᱠᱩ ᱠᱚ ᱠᱷᱮᱨᱣᱟᱞ ᱠᱚ ᱢᱮᱛᱟ ᱠᱚᱣᱟ᱾ ᱟᱨ ᱡᱩᱲᱤᱯᱟᱹᱨᱤ ᱫᱚ ᱟᱹᱲᱤᱡ ᱵᱟᱠᱚ, ᱯᱩᱨᱟᱹᱭ ᱯᱩᱨᱟᱹᱭ ᱠᱚ ᱫᱚᱱ ᱠᱮᱫᱟ ᱠᱚ, ᱫᱟᱹᱲ ᱠᱮᱫᱟ ᱠᱚ᱾ ᱟᱨ ᱡᱮᱜᱮᱫ ᱡᱮᱜᱮᱫ ᱠᱚᱫᱚ ᱢᱮᱱᱟᱜ ᱠᱚᱜᱮᱭᱟ᱾ ᱠᱟᱛᱷᱟ ᱫᱚ ᱚᱱᱟᱴᱟᱜ ᱠᱟᱱᱟ᱾ ᱦᱮᱸᱫ ᱵᱮᱪᱚᱭ ᱪᱮᱨᱚ ᱵᱮᱨᱚ ᱠᱟᱥᱤ ᱜᱮᱞᱮ ᱨᱮᱸᱫ ᱵᱮᱫ᱾ ᱵᱮᱪᱚᱭ ᱪᱮᱨᱚ ᱵᱮᱨᱚ ᱠᱟᱥᱤ ᱜᱮᱞᱮ ᱨᱮᱸᱫ ᱵᱮᱫ᱾ ᱡᱮᱫᱟ ᱵᱟᱝ ᱡᱟᱞᱟ ᱛᱮ ᱠᱟᱱᱛᱟ ᱛᱮ ᱵᱟᱸᱫᱮ ᱟᱠᱟᱱᱟ ᱜᱟᱢᱪᱷᱟ ᱛᱮ ᱜᱚ ᱟᱲᱟᱜᱚᱭᱮ᱾ ᱪᱮᱨᱚ ᱵᱮᱨᱚ ᱠᱟᱥᱤ ᱜᱮᱞᱮ ᱨᱮᱸᱫ ᱵᱮᱫ᱾ ᱰᱤᱢᱪᱩᱭ ᱪᱮᱨᱚ ᱵᱮᱨᱚ ᱠᱟᱥᱤ ᱜᱮᱞᱮ ᱨᱮᱸᱫ ᱵᱮᱫ᱾ ᱡᱮᱸᱫᱟ ᱵᱟᱝ ᱡᱟᱞᱟ ᱛᱮ ᱠᱟᱱᱛᱷᱟ ᱛᱮᱧ ᱵᱟᱸᱫᱮ ᱟᱠᱟᱱᱟ ᱜᱟᱢᱪᱷᱟ ᱛᱮᱧ ᱜᱚ ᱟᱲᱟᱜᱚᱭᱮ᱾ ᱢᱟᱹᱡᱷᱤ ᱦᱟᱲᱟᱢ, ᱟᱢ ᱥᱮᱫ ᱪᱟᱞᱟᱣᱮᱱᱟ ᱱᱚᱣᱟ ᱫᱚ᱾ ᱪᱮᱫᱠᱟ ᱪᱟᱞᱟᱣᱮᱱ ᱫᱚ, ᱟᱫᱚ ᱱᱚᱣᱟ ᱟᱛᱳ ᱨᱮᱱ ᱫᱚ ᱜᱩᱱᱤ ᱜᱩᱨᱤᱵ ᱫᱚ ᱥᱚᱢᱟᱱ ᱫᱚ ᱵᱟᱹᱱᱩᱜ ᱠᱚᱣᱟ, ᱨᱮᱸᱜᱮᱡ ᱚᱨᱮᱡ ᱦᱚᱸ ᱢᱮᱱᱟᱜ ᱠᱚᱣᱟ᱾ ᱟᱫᱚ ᱢᱟᱜ ᱢᱚᱬᱮ ᱠᱷᱟᱹᱛᱤᱨ ᱛᱮ ᱩᱱᱠᱩ ᱠᱚ ᱞᱟᱹᱭ ᱞᱮᱫᱼᱟ, ᱢᱟᱜ ᱢᱚᱬᱮ ᱨᱮ ᱱᱮᱥ ᱫᱚ ᱜᱮᱸᱫᱟᱜ, ᱵᱷᱟᱜᱮ ᱜᱮᱸᱫᱟᱜ ᱤᱧ ᱦᱟᱛᱟᱣ ᱡᱚᱱᱚᱜᱼᱟ᱾ ᱦᱟᱛᱟᱣ ᱡᱚᱝ ᱠᱷᱟᱱ ᱢᱟᱜ ᱢᱚᱬᱮ ᱨᱮ ᱞᱟᱹᱭ ᱠᱮᱫᱟ, ᱵᱷᱟᱜᱮ ᱜᱮᱸᱫᱟᱜ ᱤᱧ ᱦᱟᱛᱟᱣ ᱡᱚᱱᱚᱜᱼᱟ᱾ ᱮᱢᱚᱱᱮᱢ ᱜᱤᱰᱤ ᱠᱮᱫ ᱫᱚ, ᱪᱟᱸᱫᱟ, ᱪᱟᱸᱫᱟᱢ ᱜᱤᱰᱤ ᱠᱮᱫᱟ, ᱛᱤᱱᱟᱹᱜ ᱟᱹᱜᱩ ᱞᱮᱫ ᱫᱚ ᱩᱱᱟᱹᱜ ᱴᱟᱠᱟ ᱜᱮ ᱪᱟᱸᱫᱟᱢ ᱜᱤᱰᱤ ᱠᱮᱫᱟ᱾ ᱜᱤᱰᱤ ᱠᱮᱫ ᱠᱷᱟᱱᱮᱢ ᱟᱨᱮᱢ ᱞᱟᱹᱭ ᱟᱠᱟᱫ ᱫᱚ, ᱟᱢ ᱫᱚ ᱚᱠᱚᱭ ᱵᱟᱭ ᱮᱢᱚᱜᱼᱟ ᱪᱟᱸᱫᱟ, ᱩᱱᱤ ᱫᱚᱧ ᱮᱠᱟ ᱜᱷᱟᱹᱨᱭᱟᱹ ᱠᱟᱭᱟ᱾ ᱟᱫᱚ ᱮᱠᱟ ᱜᱷᱟᱹᱨᱭᱟᱹ ᱞᱟᱹᱜᱤᱫ ᱫᱚ ᱛᱟᱦᱚᱞᱮ ᱩᱱᱤ ᱵᱚᱛᱚᱨ ᱥᱚᱛᱚᱨᱚᱜ ᱴᱟᱠᱟ ᱫᱚ ᱮᱢ ᱠᱮᱫᱟ, ᱜᱮᱸᱫᱟᱜ ᱫᱚ ᱵᱟᱭ ᱦᱟᱛᱟᱣ ᱫᱟᱲᱮᱭᱟᱫᱟ᱾ ᱵᱟᱭ ᱦᱟᱛᱟᱣ ᱫᱟᱲᱮᱭᱟᱜ ᱨᱮᱦᱚᱸᱢ ᱞᱟᱹᱭ ᱠᱟᱫᱟ, ᱱᱟᱭᱠᱮ ᱫᱟᱨᱟᱢ ᱫᱚ ᱪᱟᱞᱟᱣ ᱦᱩᱭᱩᱜᱼᱟ, ᱡᱚᱛᱚ ᱥᱟᱱᱟᱢ ᱠᱚᱜᱮ ᱪᱟᱞᱟᱜ ᱯᱮ᱾ ᱟᱫᱚ ᱪᱟᱞᱟᱜ ᱠᱟᱱ ᱠᱷᱟᱱᱮ ᱡᱚᱠᱷᱚᱱ ᱜᱮᱸᱫᱟᱜ ᱮ ᱵᱟᱸᱫᱮᱱ ᱠᱟᱱ ᱫᱚ ᱢᱤᱫ ᱟᱧᱪᱟᱨ ᱫᱚ ᱚᱲᱮᱡ ᱜᱮᱛᱟᱭᱟ᱾ ᱚᱲᱮᱡ ᱜᱮᱛᱟᱭᱟ, ᱟᱹᱪᱩᱨ ᱠᱟᱛᱮ ᱵᱟᱸᱫᱮ ᱠᱮᱫ ᱫᱚ ᱡᱚᱠᱷᱚᱱ ᱵᱟᱸᱫᱮ ᱜᱚᱜ ᱮᱱ ᱫᱚ ᱠᱚᱲᱟᱢ ᱫᱚ ᱯᱷᱟᱸᱠ ᱛᱟᱦᱮᱸ ᱠᱟᱱ ᱛᱟᱭᱟ᱾ ᱯᱷᱟᱸᱠ ᱛᱟᱦᱮᱸ ᱠᱟᱱᱛᱮ ᱚᱱᱟ ᱜᱟᱢᱪᱷᱟ ᱛᱮ ᱜᱚᱜ ᱟᱬᱜᱚ ᱞᱮᱱᱟ᱾ ᱠᱟᱛᱷᱟ ᱫᱚ ᱚᱱᱟᱴᱟᱜ ᱠᱟᱱᱟ᱾ ᱦᱮᱸᱫ ᱵᱮᱪᱚᱭ ᱪᱮᱨᱚ ᱵᱮᱨᱚ ᱠᱟᱥᱤ ᱜᱮᱞᱮ ᱨᱮᱸᱫ ᱵᱮᱫ᱾ ᱵᱮᱪᱚᱭ ᱪᱮᱨᱚ ᱵᱮᱨᱚ ᱠᱟᱥᱤ ᱜᱮᱞᱮ ᱨᱮᱸᱫ ᱵᱮᱫ᱾ ᱜᱮᱸᱫᱟ ᱵᱟᱝ ᱡᱟᱞᱟ ᱛᱮ ᱠᱟᱱᱛᱷᱟ ᱛᱮ ᱵᱟᱸᱫᱮ ᱟᱠᱟᱱᱟ ᱜᱟᱢᱪᱷᱟ ᱛᱮ ᱜᱚ ᱟᱲᱟᱜᱚᱭᱮ᱾ ᱰᱤᱢᱪᱩᱭ ᱪᱮᱨᱚ ᱵᱮᱨᱚ ᱠᱟᱥᱤ ᱜᱮᱞᱮ ᱨᱮᱸᱫ ᱵᱮᱫ᱾ ᱰᱤᱢᱪᱩᱭ ᱪᱮᱨᱚ ᱵᱮᱨᱚ ᱠᱟᱥᱤ ᱜᱮᱞᱮ ᱨᱮᱸᱫ ᱵᱮᱫ᱾ ᱜᱮᱸᱫᱟ ᱵᱟᱝ ᱡᱟᱞᱟ ᱛᱮ ᱠᱟᱱᱛᱷᱟ ᱪᱟᱨᱠᱤᱭᱟ ᱞᱚᱭᱮ ᱱᱚᱱᱟ ᱵᱚᱜᱮ ᱨᱮ ᱪᱟᱨᱠᱟ ᱞᱚᱭᱮ ᱱᱚᱱᱟ ᱵᱚᱜᱮ ᱫᱮᱥ ᱨᱮ ᱢᱟ ᱵᱟᱨᱜᱮ ᱠᱟᱠᱚᱨᱮ ᱜᱮᱡ ᱤᱱᱟᱹ ᱥᱮᱨᱢᱟ ᱡᱤᱸᱜᱟᱹ ᱰᱚᱰᱚᱭᱮ᱾ ᱤᱱᱟᱹ ᱥᱮᱨᱢᱟ ᱡᱤᱸᱜᱟᱹ ᱰᱚᱰᱚᱭᱮ᱾ ᱱᱚᱣᱟ ᱫᱚ ᱢᱟᱹᱡᱷᱤ ᱦᱟᱲᱟᱢ ᱱᱚᱝᱠᱟ ᱠᱟᱱᱟ, ᱢᱤᱫᱴᱤᱡ ᱟᱛᱳ ᱨᱮ ᱵᱟᱨᱭᱟ ᱠᱩᱲᱤ ᱫᱚᱠᱚ ᱤᱫᱤ ᱞᱮᱫ ᱠᱤᱱᱟ ᱱᱚᱰᱮ ᱠᱷᱚᱱᱟᱜ, ᱰᱮᱝᱜᱚᱨ ᱯᱟᱲᱟ ᱠᱷᱚᱱᱟᱜ᱾ ᱤᱫᱤ ᱞᱮᱫ ᱠᱤᱱ ᱠᱷᱟᱱ ᱫᱚ ᱢᱤᱫᱴᱤᱡ ᱦᱚᱲ ᱫᱚᱠᱚ ᱪᱟᱞᱟᱣ ᱮᱱᱟ ᱱᱮᱣᱛᱟ, ᱢᱤᱫ ᱦᱚᱲ ᱫᱚ ᱵᱟᱠᱚ ᱪᱟᱞᱟᱣ ᱞᱮᱱᱟ᱾ ᱵᱟᱠᱚ ᱪᱟᱞᱟᱣ ᱞᱮᱱᱠᱷᱟᱱ ᱩᱱᱤ ᱪᱟᱞᱟᱣ ᱠᱟᱛᱮ ᱠᱚ ᱫᱟᱜ ᱞᱩ ᱜᱷᱟᱴ ᱫᱚᱠᱤᱱ ᱧᱟᱯᱟᱢ ᱜᱮᱭᱟ᱾ ᱧᱟᱯᱟᱢ ᱠᱷᱟᱱ ᱩᱱᱤ ᱠᱩᱞᱤ ᱦᱮᱡ ᱮᱱᱟ, ᱟᱢᱨᱮᱱ ᱫᱟᱫᱟ ᱠᱚ ᱦᱮᱡ ᱞᱮᱱᱟ ᱠᱚ? ᱤᱧ ᱫᱚ ᱦᱚᱲᱟᱜ ᱠᱚ ᱞᱟᱹᱭ ᱦᱚᱴᱚ ᱟᱹᱫᱤᱧᱟ, ᱱᱤᱱ ᱫᱤᱱ ᱦᱤᱞᱳᱜ ᱢᱟᱜ ᱢᱚᱬᱮ ᱦᱩᱭᱩᱜᱼᱟ᱾ ᱟᱫᱚ ᱟᱨᱚ ᱵᱟᱨᱥᱤᱧ ᱯᱮ ᱢᱟ ᱧᱟᱯᱟᱢ ᱮᱱᱟ ᱠᱤᱱ, ᱦᱮᱡ ᱞᱮᱱᱟ ᱠᱚ ᱟᱢᱨᱮᱱ ᱫᱟᱫᱟ ᱛᱟᱠᱚ? ᱵᱟᱝ, ᱤᱧ ᱵᱟᱠᱚ ᱦᱮᱡ ᱟᱠᱟᱱᱟ᱾ ᱟᱫᱚ ᱵᱟᱠᱚ ᱦᱮᱡ ᱞᱮᱱᱠᱷᱟᱱ ᱟᱫᱚ ᱞᱟᱹᱭᱫᱟ, ᱜᱟᱯᱟ ᱫᱚᱞᱮ ᱪᱟᱞᱟᱜᱼᱟ ᱛᱚᱵᱮ᱾ ᱟᱫᱚ ᱩᱱᱤᱭ ᱞᱟᱹᱭᱫᱟ, ᱤᱧ ᱦᱚᱸᱧ ᱪᱟᱞᱟᱜ ᱛᱚᱨᱟᱜᱼᱟ ᱟᱯᱮ ᱥᱟᱶᱛᱮ᱾ ᱟᱫᱚ ᱚᱱᱟ ᱟᱯᱮ ᱴᱷᱮᱱ ᱵᱟᱹᱧ ᱛᱟᱦᱮᱱᱟ, ᱜᱟᱛᱮ ᱠᱩᱲᱤ ᱴᱷᱮᱱ ᱛᱟᱦᱮᱱᱟ, ᱢᱟᱜ ᱢᱚᱬᱮ ᱫᱚᱧ ᱫᱚᱱ ᱜᱮᱭᱟ᱾ ᱫᱚᱱ ᱠᱷᱟᱱᱮ ᱟᱫᱚ ᱫᱚᱱ ᱠᱮᱫᱟᱭ, ᱛᱮᱦᱮᱧ ᱦᱮᱡ ᱮᱱᱟ, ᱛᱟᱦᱮᱸᱭᱮᱱᱟᱭ᱾ ᱛᱮᱦᱮᱧ ᱫᱚ ᱠᱩᱲᱤ ᱦᱚᱯᱚᱱᱟᱜ ᱢᱟᱱᱮ ᱟᱹᱪᱩᱨ ᱜᱚᱫ ᱮᱱᱟ᱾ ᱪᱤᱠᱟᱹ ᱟᱹᱪᱩᱨ ᱜᱚᱫ ᱮᱱᱟ? ᱫᱩᱨ, ᱞᱟᱹᱭ ᱟᱹᱫᱤᱧ ᱠᱚ ᱵᱟᱠᱚ ᱞᱟᱹᱭᱟ, ᱵᱟᱨᱮᱱ ᱛᱟᱠᱚ ᱴᱷᱮᱱ ᱪᱟᱞᱟᱣ ᱦᱮᱡ ᱞᱮᱱ ᱜᱮ᱾ ᱪᱟᱞᱟᱣ ᱠᱟᱛᱮ ᱤᱧ ᱫᱚ ᱡᱷᱟᱹᱱᱴᱤ ᱨᱮ ᱱᱩᱭ ᱢᱟᱹᱡᱷᱤ ᱞᱟᱹᱭ ᱠᱟᱫᱟ, ᱡᱟᱦᱟᱸᱭᱟᱜ ᱡᱤᱱᱤᱥ ᱟᱞᱚᱯᱮ ᱡᱚᱴᱮᱫᱟ᱾ ᱟᱫᱚ ᱵᱟᱠᱚ ᱡᱚᱴᱮᱫ ᱠᱟᱫᱟ᱾ ᱟᱨ ᱡᱷᱟᱹᱱᱴᱤ ᱴᱷᱮᱱ ᱠᱚ ᱨᱚᱦᱚᱭ ᱦᱚᱴᱚ ᱠᱟᱫᱟ ᱡᱮᱞᱮᱧ ᱡᱷᱤᱸᱜᱟᱹ᱾ ᱟᱨ ᱛᱤᱱ ᱜᱚᱴᱟᱝ ᱡᱚ ᱠᱟᱱᱟ, ᱰᱚᱰᱚ ᱪᱟᱞᱟᱣ ᱟᱠᱟᱱᱟ᱾ ᱟᱫᱚ ᱠᱟᱛᱷᱟ ᱫᱚ ᱚᱱᱟᱴᱟᱜ ᱪᱟᱞᱟᱣ ᱠᱟᱱᱟ, ᱡᱚᱡᱚ ᱪᱟᱞᱟᱣ ᱠᱟᱱᱟ᱾ ᱪᱟᱨᱠᱤ ᱦᱚᱞᱚᱭᱮᱱ ᱚᱱᱟ ᱵᱚᱜᱮᱭᱮᱱ, ᱪᱟᱨᱠᱟ ᱦᱚᱞᱚᱭᱮᱱ ᱚᱱᱟ ᱵᱚᱜᱮᱭᱮᱱ, ᱡᱮ ᱥᱮᱨᱢᱟ ᱵᱟᱲᱜᱮ ᱛᱟᱠᱚ ᱨᱮᱸᱜᱮᱡ, ᱤᱱᱟᱹ ᱥᱮᱨᱢᱟ ᱡᱷᱤᱸᱜᱟᱹ ᱰᱚᱰᱚᱭᱮᱱ᱾ ᱪᱟᱵᱟᱭᱮᱱᱟ᱾ ᱞᱟᱜᱽᱲᱮ ᱴᱚᱠᱟᱭ ᱠᱟᱱᱟ ᱠᱚ᱾ ᱡᱮ ᱥᱮᱨᱢᱟ ᱵᱟᱨᱧᱮ ᱛᱟᱠᱚ ᱨᱮᱸᱜᱮᱡ, ᱤᱱᱟᱹ ᱥᱮᱨᱢᱟ ᱡᱷᱤᱸᱜᱟᱹ ᱰᱚᱰᱚᱭᱮᱱ᱾ ᱵᱩᱡᱷᱟᱹᱣ ᱧᱟᱢ ᱠᱮᱫᱟ ᱛᱚ? ᱟᱫᱚ ᱢᱟᱹᱡᱷᱤ ᱦᱟᱲᱟᱢ, ᱟᱫᱚ ᱩᱱᱟᱹᱜ ᱜᱷᱟᱹᱲᱤᱡ ᱫᱚ ᱵᱟᱝ ᱜᱟᱱᱚᱜ ᱠᱟᱱᱟ᱾ ᱟᱫᱚ ᱛᱮᱦᱮᱧ ᱫᱚ ᱱᱚᱣᱟ ᱫᱚ ᱰᱟᱦᱟᱨ ᱥᱮᱨᱮᱧ ᱠᱟᱱᱟ, ᱰᱟᱦᱟᱨ ᱫᱚ ᱵᱟᱠᱚ ᱥᱮᱨᱮᱧ ᱫᱟᱲᱮᱭᱟᱜᱼᱟ ᱫᱤᱱ᱾ ᱟᱫᱚ ᱱᱚᱣᱟ ᱱᱤᱛᱚᱜ ᱫᱚ ᱞᱟᱜᱽᱲᱮ ᱦᱚᱴᱚ ᱦᱩᱭᱩᱜᱼᱟ᱾ ᱞᱟᱜᱽᱲᱮ ᱦᱚᱴᱚ ᱦᱩᱭᱩᱜᱼᱟ, ᱞᱟᱜᱽᱲᱮ ᱫᱤᱱ ᱠᱚ ᱞᱟᱹᱭ ᱫᱟᱲᱮᱭᱟᱜᱼᱟ, ᱢᱟᱜ ᱢᱚᱬᱮ ᱠᱚᱫᱚ ᱵᱟᱠᱚ ᱞᱟᱹᱭ ᱫᱟᱲᱮᱭᱟᱜᱼᱟ ᱛᱚ᱾ ᱟᱫᱚ ᱚᱱᱟᱜᱮ ᱞᱟᱜᱽᱲᱮ ᱦᱚᱴᱚ ᱦᱩᱭᱩᱜᱼᱟ, ᱚᱱᱟ ᱫᱤᱱ ᱵᱟᱝ ᱫᱚᱦᱚ ᱠᱟᱛᱮᱫ ᱟᱨ ᱛᱮᱦᱮᱧ ᱫᱚ ᱞᱟᱜᱽᱲᱮ ᱞᱮ ᱞᱟᱹᱭᱟ ᱱᱤᱛᱚᱜ ᱫᱚ᱾ ᱦᱚᱨᱛᱮ ᱪᱟᱞᱟᱜ ᱠᱟᱱᱟ ᱮ ᱫᱮᱞᱟ ᱯᱮᱲᱟ ᱦᱚᱲ, ᱢᱚᱪᱟ ᱠᱟᱛᱷᱟᱧ ᱠᱩᱞᱤ ᱢᱮᱨᱮ ᱮᱠᱟᱞ ᱜᱮ ᱵᱟᱢ ᱨᱚᱲ᱾ ᱮ ᱢᱚᱪᱟ ᱠᱟᱛᱷᱟᱧ ᱠᱩᱞᱤ ᱢᱮᱨᱮ ᱮᱠᱟᱞ ᱜᱮ ᱵᱟᱢ ᱨᱚᱲ᱾ ᱦᱚᱨᱛᱮᱢ ᱪᱟᱞᱟᱜ ᱠᱟᱱᱟ ᱫᱮᱞᱟ ᱯᱮᱲᱟ ᱦᱚᱲ᱾ ᱢᱚᱪᱟ ᱠᱟᱛᱷᱟᱧ ᱠᱩᱞᱤ ᱢᱮᱨᱮ ᱮᱠᱟᱞ ᱜᱮ ᱵᱟᱢ ᱨᱚᱲ᱾ ᱢᱚᱪᱟ ᱠᱟᱛᱷᱟᱧ ᱠᱩᱞᱤ ᱢᱮᱨᱮ ᱮᱠᱟᱞ ᱜᱮ ᱵᱟᱢ ᱨᱚᱲ᱾ ᱭᱟ ᱢᱟ ᱯᱮᱲᱟ ᱦᱚᱲ ᱜᱮ, ᱱᱤᱭᱟᱹ ᱯᱮᱲᱟ ᱦᱚᱲ ᱜᱮ, ᱟᱢ ᱫᱚ ᱯᱮᱲᱟ ᱪᱮᱫ ᱮᱢ ᱧᱮᱞᱤᱧ ᱧᱤᱫᱟᱹ ᱦᱤᱨᱠᱟᱹ ᱜᱮ᱾ ᱮ ᱟᱢ ᱫᱚ ᱯᱮᱲᱟ ᱪᱮᱫ ᱮᱢ ᱧᱮᱞᱤᱧ ᱧᱤᱫᱟᱹ ᱦᱤᱨᱠᱟᱹ ᱜᱮ᱾ ᱱᱚᱝᱠᱟ ᱛᱮᱵᱚᱱ ᱞᱟᱹᱭᱟ, ᱵᱟᱠᱷᱟᱱ ᱵᱟᱝ ᱟᱸᱡᱚᱢᱚᱜ ᱠᱟᱱ ᱛᱟᱭᱟ ᱥᱮ ᱱᱩᱭ᱾ ᱨᱟᱠᱟᱵ ᱠᱟᱱ ᱛᱤᱧᱟ᱾ ᱩᱱᱠᱩ ᱟᱸᱡᱚᱢ ᱠᱮᱫ ᱛᱮ ᱨᱟᱠᱟᱵ ᱞᱟᱦᱟ ᱠᱮᱫᱟ᱾ ᱤᱧ ᱫᱚ ᱯᱮᱲᱟ ᱡᱟᱦᱟᱸᱭ ᱧᱮᱞᱮ ᱤᱧ ᱫᱚ ᱦᱤᱨᱠᱟᱹ ᱜᱮ᱾ ᱢᱟᱹᱡᱷᱤ ᱦᱟᱲᱟᱢ, ᱟᱫᱚ ᱟᱢ ᱴᱷᱮᱱ ᱞᱮ ᱦᱤᱡᱩᱜ ᱠᱟᱱᱟ᱾ ᱟᱫᱚ ᱱᱚᱣᱟ ᱫᱚᱞᱮ ᱵᱟᱰᱟᱭᱟ ᱛᱟᱦᱮᱸ ᱠᱟᱱ, ᱟᱫᱚ ᱵᱟᱝᱞᱮ ᱵᱟᱰᱟᱭᱟ ᱱᱚᱛᱮ ᱫᱚ ᱦᱤᱡᱩᱜ ᱫᱚ᱾ ᱦᱚᱨ ᱫᱚᱞᱮ ᱵᱟᱰᱟᱭᱟ ᱱᱟᱜ ᱤᱭᱟᱹ ᱫᱷᱟᱹᱨᱤᱡ ᱜᱮ᱾ ᱟᱫᱚ ᱵᱟᱲᱟᱭ ᱠᱷᱟᱱ ᱞᱮ ᱚᱸᱰᱮ ᱠᱚ ᱩᱱᱠᱩ ᱦᱚᱲ ᱠᱚ ᱦᱤᱡᱩᱜ ᱠᱟᱱᱟ, ᱚᱸᱰᱮ ᱟᱞᱮ ᱦᱚᱸᱞᱮ ᱟᱬᱜᱚᱭᱮᱱᱟ᱾ ᱟᱬᱜᱚᱭᱮᱱ ᱠᱷᱟᱱ ᱞᱮ ᱦᱤᱡᱩᱜ ᱡᱚᱠᱷᱚᱱ ᱟᱫᱚ ᱞᱮ, "ᱦᱮ ᱦᱳ, ᱚᱠᱟ ᱛᱮᱯᱮ ᱪᱟᱞᱟᱜᱼᱟ?" ᱟᱫᱚ ᱩᱱᱠᱩ ᱵᱟᱠᱚ ᱞᱟᱹᱭ ᱞᱮᱫᱼᱟ ᱪᱮᱫ ᱦᱚᱸ, ᱪᱷᱩᱴᱩ ᱪᱷᱩᱴᱩ ᱠᱚ ᱦᱮᱡ ᱮᱱᱟ, ᱰᱷᱮᱨ ᱜᱮᱭᱟ ᱠᱚ᱾ ᱟᱫᱚ ᱴᱷᱤᱠ ᱱᱩᱠᱩ ᱢᱟᱜ ᱢᱚᱬᱮ ᱠᱚ ᱪᱟᱞᱟᱜ ᱠᱟᱱᱟ᱾ ᱟᱫᱚ ᱩᱱᱠᱩ ᱛᱟᱭᱚᱢ ᱛᱮ ᱟᱞᱮ ᱦᱚᱸᱞᱮ ᱦᱮᱡ ᱮᱱᱟ, ᱟᱯᱮ ᱴᱷᱮᱱ ᱞᱮ ᱪᱟᱞᱟᱣ ᱮᱱᱟ, ᱟᱞᱮ ᱦᱚᱸ ᱯᱟᱹᱴᱤ ᱫᱚᱯᱮ ᱟᱴᱮᱫ ᱠᱚᱣᱟ, ᱩᱱᱠᱩ ᱦᱚᱸ ᱯᱟᱹᱴᱤ ᱫᱚᱯᱮ ᱟᱴᱮᱫ ᱠᱚᱣᱟ᱾ ᱟᱴᱮᱫ ᱠᱟᱛᱮᱫ ᱫᱚ ᱟᱫᱚ ᱩᱱᱠᱩ ᱫᱟᱜ ᱫᱚᱠᱚ ᱛᱟᱝᱟᱫ ᱠᱚᱣᱟ, ᱟᱞᱮ ᱦᱚᱸ ᱫᱟᱜ ᱫᱚᱠᱚ ᱛᱟᱝᱟᱫ ᱠᱚᱣᱟ᱾ ᱡᱟᱸᱜᱟ ᱟᱹᱵᱩᱠ ᱡᱚᱠᱷᱚᱱ ᱞᱮ ᱜᱟᱞᱢᱟᱨᱟᱜ ᱠᱟᱱᱟ, ᱦᱮ ᱦᱳ, ᱟᱯᱮ ᱛᱚ ᱯᱮᱲᱟ ᱦᱚᱲ, ᱟᱞᱮ ᱦᱚᱸ ᱛᱚ ᱯᱮᱲᱟ ᱦᱚᱲ᱾ ᱮᱱᱟᱝ ᱵᱟᱯᱮ ᱠᱩᱞᱤ ᱠᱮᱫ ᱯᱮ ᱫᱚᱞᱮ ᱠᱩᱞᱤ ᱠᱮᱫ ᱯᱮᱭᱟ, ᱵᱟᱯᱮ ᱨᱚᱲ, ᱵᱟᱯᱮ ᱨᱚᱲ᱾ ᱠᱟᱛᱷᱟ ᱫᱚ ᱚᱱᱟᱴᱟᱜ ᱠᱟᱱᱟ᱾ ᱦᱚᱨᱛᱮ ᱪᱟᱞᱟᱜ ᱠᱟᱱᱟ ᱫᱮᱞᱟ ᱯᱮᱲᱟ ᱦᱚᱲ᱾ ᱠᱟᱛᱷᱟᱧ ᱠᱩᱞᱤ ᱢᱮᱨᱮ ᱮᱠᱟᱞ ᱜᱮ ᱵᱟᱢ ᱨᱚᱲ᱾ ᱢᱚᱪᱟ ᱠᱟᱛᱷᱟᱧ ᱠᱩᱞᱤ ᱢᱮᱨᱮ ᱮᱠᱟᱞ ᱜᱮ ᱵᱟᱢ ᱨᱚᱲ᱾ ᱪᱟᱞᱟᱜ ᱠᱟᱱᱟ ᱫᱮᱞᱟ ᱯᱮᱲᱟ ᱦᱚᱲ᱾ ᱢᱚᱪᱟ ᱠᱟᱛᱷᱟᱧ ᱠᱩᱞᱤ ᱢᱮᱨᱮ ᱮᱠᱟᱞ ᱜᱮ ᱵᱟᱢ ᱨᱚᱲ᱾ ᱢᱚᱪᱟ ᱠᱟᱛᱷᱟᱧ ᱠᱩᱞᱤ ᱢᱮᱨᱮ ᱮᱠᱟᱞ ᱜᱮ ᱵᱟᱢ ᱨᱚᱲ᱾ ᱟᱢ ᱯᱮᱲᱟ ᱦᱚᱲ ᱜᱮ, ᱤᱧ ᱦᱚᱸ ᱯᱮᱲᱟ ᱦᱚᱲ ᱜᱮ, ᱟᱢ ᱫᱚ ᱯᱮᱲᱟ ᱪᱮᱫ ᱮᱢ ᱧᱮᱞᱤᱧ, ᱤᱧ ᱫᱚ ᱦᱤᱨᱠᱟᱹ ᱜᱮ᱾ ᱟᱢ ᱫᱚ ᱯᱮᱲᱟ ᱪᱮᱫ ᱮᱢ ᱧᱮᱞᱤᱧ, ᱤᱧ ᱫᱚ ᱦᱤᱨᱠᱟᱹ ᱜᱮ᱾ ᱟᱢ ᱯᱮᱲᱟ ᱦᱚᱲ ᱜᱮ, ᱤᱧ ᱦᱚᱸ ᱯᱮᱲᱟ ᱦᱚᱲ ᱜᱮ᱾ ᱢᱚᱴᱟ ᱪᱮᱥᱴᱟ ᱵᱟᱹᱧ ᱫᱟᱲᱮᱭᱟᱜ ᱠᱟᱱᱟ᱾ ᱟᱢ ᱫᱚ ᱯᱮᱲᱟ ᱪᱮᱫ ᱮᱢ ᱧᱮᱞᱤᱧ, ᱤᱧ ᱫᱚ ᱦᱤᱨᱠᱟᱹ ᱜᱮ᱾ ᱟᱢ ᱜᱮ ᱞᱟᱹᱭ ᱢᱮ᱾ ᱥᱮᱨᱮᱧ ᱵᱟᱢ ᱵᱟᱲᱟᱭᱟ ᱪᱮᱫ ᱜᱮ? ᱧᱩᱛᱟᱢ ᱥᱟᱺᱰᱤᱭᱮᱱ, ᱮᱨᱟ ᱛᱟᱢᱮ ᱨᱟᱺᱰᱤᱭᱮᱱ, ᱛᱟᱭᱚᱢ ᱛᱮᱫᱚ ᱜᱤᱫᱟᱹᱨ ᱯᱤᱫᱟᱹᱨ ᱛᱟᱞᱟ ᱴᱟᱺᱰᱤᱭᱮᱱ᱾ ᱛᱟᱭᱚᱢ ᱛᱮᱫᱚ ᱜᱤᱫᱟᱹᱨ ᱯᱤᱫᱟᱹᱨ ᱛᱟᱞᱟ ᱴᱟᱺᱰᱤᱭᱮᱱ᱾ ᱦᱟᱺᱰᱤ ᱧᱩ ᱛᱮᱢᱮ ᱥᱟᱺᱰᱤᱭᱮᱱ, ᱮᱨᱟ ᱛᱟᱢᱮ ᱨᱟᱺᱰᱤᱭᱮᱱ᱾ ᱛᱟᱭᱚᱢ ᱛᱮᱫᱚ ᱜᱤᱫᱟᱹᱨ ᱯᱤᱫᱟᱹᱨ ᱛᱟᱞᱟ ᱴᱟᱺᱰᱤᱨᱮ᱾ ᱛᱟᱭᱚᱢ ᱛᱮᱫᱚ ᱜᱤᱫᱟᱹᱨ ᱯᱤᱫᱟᱹᱨ ᱛᱟᱞᱟ ᱴᱟᱺᱰᱤᱨᱮ᱾ ᱥᱮᱨᱢᱟ ᱪᱟᱸᱫᱚ ᱡᱚᱞᱚᱠᱟᱱ, ᱦᱟᱺᱰᱤ ᱧᱩ ᱛᱮ ᱵᱩᱞᱚᱠᱟᱱ, ᱡᱟᱦᱟᱸ ᱨᱮᱜᱮᱢ ᱪᱟᱞᱟᱜ ᱠᱟᱱᱟ, ᱚᱸᱰᱮᱢ ᱵᱩᱞᱚᱠᱟᱱ᱾ ᱡᱟᱦᱟᱸ ᱨᱮᱜᱮᱢ ᱪᱟᱞᱟᱜ ᱠᱟᱱᱟ, ᱚᱸᱰᱮᱢ ᱵᱩᱞᱚᱠᱟᱱ᱾ ᱥᱮᱨᱢᱟ ᱪᱟᱸᱫᱚ ᱡᱚᱞᱚᱠᱟᱱ, ᱦᱟᱺᱰᱤ ᱛᱮᱜᱮᱢ ᱵᱩᱞᱚᱠᱟᱱ᱾ ᱡᱟᱦᱟᱸ ᱨᱮᱜᱮᱢ ᱪᱟᱞᱟᱜ ᱠᱟᱱᱟ, ᱚᱸᱰᱮᱢ ᱵᱩᱞᱚᱠᱟᱱ᱾ ᱡᱟᱦᱟᱸ ᱨᱮᱜᱮᱢ ᱪᱟᱞᱟᱜ ᱠᱟᱱᱟ, ᱚᱸᱰᱮᱢ ᱵᱩᱞᱚᱠᱟᱱ᱾ ᱢᱟᱹᱡᱷᱤ ᱦᱟᱲᱟᱢ, ᱵᱩᱡᱽ ᱠᱮᱫᱟᱢ ᱱᱚᱣᱟ ᱥᱮᱨᱮᱧ ᱠᱚᱫᱚ? ᱱᱚᱣᱟ ᱨᱮᱱᱟᱜ ᱢᱟᱱᱮ ᱫᱚ ᱦᱩᱭᱩᱜ ᱠᱟᱱᱟ, ᱚᱱᱠᱟ ᱟᱹᱛᱷᱟᱹᱲᱤᱭᱟᱹ ᱵᱟᱱᱟ ᱦᱚᱲ ᱠᱤᱱ ᱧᱩ ᱠᱮᱭᱟ᱾ ᱠᱩᱲᱤ ᱜᱤᱫᱽᱨᱟᱹ ᱦᱚᱸᱭ ᱧᱩ ᱠᱮᱭᱟ, ᱠᱚᱲᱟ ᱜᱤᱫᱽᱨᱟᱹ ᱦᱚᱸᱭ ᱧᱩ ᱠᱮᱭᱟ᱾ ᱧᱩ ᱧᱩ ᱛᱮ ᱠᱤᱱᱛᱩ ᱠᱩᱲᱤ ᱦᱚᱯᱚᱱ ᱫᱚᱭ ᱜᱚᱡ ᱮᱱᱟ᱾ ᱧᱩ ᱧᱩ ᱛᱮ ᱜᱚᱡ ᱟᱠᱟᱱᱟ᱾ ᱚᱱᱟᱛᱮ ᱢᱮᱱ ᱦᱩᱭᱩᱜ ᱠᱟᱱᱟ ᱟᱢ ᱴᱷᱮᱱ, ᱠᱩᱲᱤ ᱦᱚᱯᱚᱱ ᱫᱚ ᱧᱩ ᱢᱟᱱᱟ ᱠᱚᱢ, ᱟᱹᱛᱷᱟᱹᱲᱤᱭᱟᱹ ᱟᱞᱚᱢ ᱧᱩ ᱦᱚᱪᱚ ᱠᱚᱣᱟ᱾ ᱟᱫᱚ ᱠᱤᱱᱛᱩ ᱵᱟᱨᱭᱟ ᱜᱤᱫᱽᱨᱟᱹ ᱠᱤᱱ ᱛᱟᱦᱮᱸ ᱠᱟᱱᱟ᱾ ᱟᱫᱚ ᱠᱚᱲᱟ ᱜᱤᱫᱽᱨᱟᱹ ᱪᱮᱫ ᱮ ᱡᱚᱛᱚᱱ ᱠᱤᱱᱟ? ᱟᱨᱦᱚᱸ ᱡᱚᱠᱷᱚᱱᱮ ᱜᱚᱡ ᱮᱱᱟ ᱟᱡ ᱵᱟᱹᱦᱩ ᱫᱚ, ᱟᱨ ᱟᱹᱛᱷᱟᱹᱲᱤ ᱜᱮ ᱧᱩ ᱠᱮᱜᱼᱟ᱾ ᱧᱩ ᱠᱮᱫᱟ, ᱡᱟᱦᱟᱸ ᱨᱮ ᱪᱟᱞᱟᱜᱼᱟ ᱵᱩᱞ ᱜᱤᱛᱤᱡ ᱠᱚᱜᱼᱟ, ᱜᱤᱫᱽᱨᱟᱹ ᱡᱟᱦᱟᱸ ᱢᱟ ᱛᱟᱦᱮᱱᱟᱠᱤᱱ᱾ ᱛᱟᱦᱞᱮ ᱩᱱᱠᱤᱱᱟᱜ ᱚᱵᱚᱥᱛᱷᱟ ᱫᱚ ᱪᱮᱫ ᱦᱩᱭᱮᱱᱟ? ᱠᱟᱛᱷᱟ ᱛᱮ ᱞᱟᱹᱭᱚᱜ ᱠᱟᱱᱟ ᱠᱚ, ᱪᱤᱠᱟᱹᱭᱱᱟᱠᱤᱱ? ᱩᱱᱠᱤᱱ ᱜᱤᱫᱽᱨᱟᱹ ᱠᱤᱱ ᱪᱟᱵᱟᱭᱮᱱᱟ ᱛᱚ᱾ ᱚᱱᱟᱛᱮ ᱢᱮᱛᱟ ᱠᱚᱢ, ᱟᱢ ᱫᱚ ᱟᱹᱛᱷᱟᱹᱲᱤᱭᱟᱹ ᱠᱩᱲᱤ ᱦᱚᱯᱚᱱ ᱫᱚ ᱧᱩ ᱫᱚ ᱢᱟᱱᱟ ᱧᱚᱜ ᱜᱮᱭᱟ᱾ ᱟᱹᱛᱩ ᱨᱮᱱ ᱡᱷᱚᱛᱚ ᱜᱮ ᱵᱩᱡᱷᱟᱹᱣ ᱠᱚᱢ, ᱵᱩᱡᱷᱟᱹᱣ ᱠᱟᱛᱮ ᱞᱟᱹᱭ ᱟᱠᱚᱢ, ᱵᱟᱹᱵᱩ, ᱚᱱᱠᱟ ᱟᱹᱛᱷᱟᱹᱲᱤ ᱟᱞᱚᱯᱮ ᱧᱩᱭᱟ᱾ ᱠᱟᱹᱢᱤ ᱡᱚᱠᱷᱚᱱ ᱧᱩᱭ ᱯᱮ, ᱱᱚᱣᱟ ᱫᱚ ᱪᱮᱠᱟᱢ ᱵᱩᱡᱷᱟᱹᱣ ᱠᱮᱫᱟ? ᱧᱩ ᱨᱮᱭᱟᱜ ᱢᱟᱱᱟ ᱫᱚ ᱵᱟᱹᱱᱩᱜᱼᱟ᱾ ᱢᱟᱱᱟ ᱫᱚ ᱵᱟᱹᱱᱩᱜᱼᱟ᱾ ᱟᱹᱛᱷᱟᱹᱲᱤ ᱫᱚ ᱟᱞᱚᱯᱮ ᱧᱩᱭᱟ᱾ ᱠᱟᱛᱷᱟ ᱟᱹᱛᱷᱟᱹᱲᱤ ᱢᱟᱱᱟ ᱫᱚ ᱵᱟᱹᱱᱩᱜᱼᱟ, ᱱᱚᱝᱠᱟ ᱟᱞᱚᱯᱮ ᱧᱩ ᱦᱚᱪᱚ ᱠᱚᱣᱟ, ᱚᱱᱟ ᱫᱚ ᱟᱹᱰᱤ ᱢᱟᱱᱮ ᱠᱷᱟᱨᱟᱯ ᱡᱤᱱᱤᱥ ᱦᱩᱭᱩᱜ ᱠᱟᱱᱟ ᱥᱮ᱾ ᱦᱮᱸ᱾ ᱚᱱᱠᱟ ᱜᱚᱡ ᱱᱟᱠᱚ, ᱧᱩ ᱛᱮ ᱜᱚᱡ ᱟᱠᱟᱱᱟ ᱠᱚ᱾ ᱟᱫᱚ ᱜᱤᱫᱽᱨᱟᱹ ᱠᱤᱱ ᱪᱤᱠᱟᱹ, ᱛᱟᱞᱟ ᱴᱟᱺᱰᱤᱭᱮᱱᱟ ᱠᱤᱱ ᱥᱮ ᱵᱟᱝ? ᱥᱟᱹᱨᱤ ᱠᱟᱛᱷᱟ ᱱᱚᱣᱟ ᱞᱟᱹᱭ ᱢᱮ᱾ ᱟᱨᱦᱚᱸ ᱩᱱᱤ ᱫᱚ ᱪᱤᱠᱟᱹᱭᱮᱫᱟ? ᱟᱨᱦᱚᱸ ᱧᱩ ᱵᱩᱞᱩᱜ ᱠᱟᱱᱟ, ᱯᱮᱲᱟ ᱴᱷᱮᱱ ᱮ ᱪᱟᱜ ᱠᱟᱱᱟ, ᱵᱩᱞᱩᱜ ᱠᱟᱱᱟ, ᱡᱟᱦᱟᱸ ᱨᱮᱜᱮ ᱪᱟᱜ ᱠᱟᱱᱟ, ᱚᱸᱰᱮ ᱜᱮ ᱵᱩᱞᱩᱜ ᱠᱟᱱᱟ᱾ ᱛᱟ ᱚᱠᱚᱭ ᱮᱢᱟ ᱠᱤᱱᱟ ᱫᱟᱠᱟ, ᱚᱠᱚᱭ ᱮᱢᱟ ᱠᱤᱱᱟ ᱩᱛᱩ? ᱡᱚᱛᱚ ᱚᱱᱟ ᱟᱞᱚ ᱦᱩᱭᱩᱜ ᱢᱟ, ᱠᱩᱲᱤ ᱦᱚᱯᱚᱱ ᱫᱚ ᱢᱮᱛᱟ ᱠᱚᱢ, ᱦᱮᱸ᱾ ᱚᱱᱠᱟ ᱟᱹᱛᱷᱟᱹᱲᱤ ᱧᱩ ᱢᱟᱱᱟ ᱜᱮᱭᱟ᱾ ᱟᱢ ᱫᱚ ᱡᱮᱢᱚᱱ ᱠᱟᱹᱢᱤ ᱠᱟᱡᱮᱢ ᱪᱟᱜᱼᱟ, ᱥᱤᱧ ᱵᱮᱲᱟ ᱫᱚ ᱧᱩ ᱫᱚ ᱵᱟᱝ ᱜᱟᱱᱚᱜᱼᱟ ᱡᱮᱢᱚᱱ᱾ ᱠᱟᱛᱷᱟ ᱫᱚ ᱚᱱᱟ ᱞᱟᱹᱭ ᱦᱚᱴᱚᱣᱟᱢ ᱠᱟᱱᱟ᱾ ᱴᱷᱤᱠ ᱜᱮᱭᱟ᱾ ᱴᱩᱸᱰᱤ ᱦᱟᱺᱰᱤ ᱧᱩ ᱠᱟᱛᱮ ᱨᱮ ᱛᱚᱞᱚᱢ ᱫᱚ ᱟᱲᱟᱜ ᱠᱟᱛᱮ ᱦᱚᱨ ᱛᱮᱯᱮ ᱪᱟᱞᱟᱜ ᱠᱟᱱᱟ ᱮᱠᱟᱞ ᱴᱚᱞᱚᱢᱚᱞᱚ᱾ ᱦᱚᱨ ᱛᱮᱯᱮ ᱪᱟᱞᱟᱜ ᱠᱟᱱᱟ ᱮᱠᱟᱞ ᱴᱚᱞᱚᱢᱚᱞᱚ᱾ ᱥᱩᱸᱰᱤ ᱦᱟᱺᱰᱤ ᱧᱩ ᱠᱟᱛᱮ ᱛᱟᱞᱟᱝ ᱫᱚ ᱟᱲᱟᱜ ᱠᱟᱛᱮ ᱟᱹᱰᱤ ᱜᱷᱟᱹᱲᱤᱡ ᱵᱷᱟᱜᱮ ᱵᱟᱝ ᱵᱩᱡᱷᱟᱹᱜᱼᱟ᱾ ᱪᱟᱵᱟᱭᱟᱵᱚᱱ᱾ ᱟᱢ ᱴᱷᱮᱡ ᱞᱟᱹᱭ ᱦᱩᱭᱩᱜᱼᱟ ᱟᱫᱚ ᱵᱟᱝ᱾ ᱦᱳᱭ, ᱱᱤᱭᱟᱹᱴᱟᱜ᱾ ᱯᱮᱲᱟ ᱯᱟᱹᱲᱦᱟᱹ ᱠᱚ ᱢᱮᱱᱟᱜ ᱠᱚᱣᱟ ᱥᱮ᱾ ᱱᱤᱛᱚᱜ ᱴᱷᱮᱱᱮᱢ ᱥᱟᱸᱰᱟᱝ ᱦᱚᱪᱚ, ᱠᱟᱹᱣᱰᱤ ᱟᱛᱮᱢ ᱥᱤᱵᱚᱲ ᱦᱚᱪᱚ, ᱡᱤᱣᱤ ᱨᱮᱜᱮᱢ ᱫᱚᱦᱚᱣᱟᱱᱟ ᱟᱫᱚ ᱠᱚᱞᱚᱝᱠᱚ᱾ ᱡᱤᱣᱤ ᱨᱮᱜᱮᱢ ᱫᱚᱦᱚᱣᱟᱱᱟ ᱟᱫᱚ ᱠᱚᱞᱚᱝᱠᱚ᱾ ᱱᱮᱥᱟ ᱴᱷᱮᱱᱮᱢ ᱟᱨ ᱢᱤᱫᱴᱤᱡ ᱞᱟᱹᱭᱟ ᱫᱚ ᱵᱟᱝ᱾ ᱢᱟᱹᱡᱷᱤ ᱦᱟᱲᱟᱢ, ᱱᱚᱣᱟ ᱪᱮᱫ ᱪᱤᱠᱟᱹᱭᱮᱱᱟ ᱵᱩᱡᱽ ᱠᱮᱫᱟᱢ ᱛᱚ? ᱫᱚᱢᱮᱢ ᱱᱮᱣᱛᱟ ᱟᱠᱟᱫ ᱠᱚᱣᱟ, ᱟᱢ ᱫᱤᱫᱤ ᱛᱟᱠᱚ, ᱢᱤᱥᱨᱟᱢ ᱛᱟᱠᱚ ᱫᱚᱢᱮᱢ ᱱᱮᱣᱛᱟ ᱟᱠᱟᱫ ᱠᱚᱣᱟ, ᱟᱨ ᱱᱚᱝᱠᱟ ᱟᱹᱛᱩ ᱨᱮᱱ ᱦᱚᱸᱠᱚ ᱱᱮᱣᱛᱟ ᱟᱠᱟᱫ ᱠᱚᱣᱟ ᱩᱱᱠᱩ ᱜᱮ᱾ ᱱᱮᱣᱛᱟ ᱟᱠᱟᱫ ᱠᱚᱣᱟ, ᱜᱮᱸᱫᱟᱜ ᱯᱮ ᱮᱢ ᱟᱠᱟᱫ ᱠᱚᱣᱟ, ᱛᱮᱦᱮᱧ ᱫᱚᱯᱮ ᱞᱟᱹᱭᱫᱟ, ᱛᱮᱦᱮᱧ ᱫᱚ ᱚᱲᱟᱜ ᱞᱮ ᱪᱟᱞᱟᱜᱼᱟ, ᱞᱟᱹᱭ ᱫᱟᱠᱚ᱾ ᱟᱫᱚ ᱛᱮᱦᱮᱧ ᱫᱚ ᱡᱤᱞ ᱯᱮ ᱟᱹᱜᱩᱣᱟᱫ ᱠᱚᱣᱟ, ᱦᱟᱹᱠᱩ ᱯᱮ ᱟᱹᱜᱩᱣᱟᱫ ᱠᱚᱣᱟ, ᱡᱟᱦᱟᱸ ᱜᱮᱯᱮ ᱡᱚᱢ ᱦᱚᱪᱚ ᱟᱠᱟᱫ ᱠᱚᱣᱟ, ᱟᱨ ᱞᱟᱹᱭ ᱫᱟᱠᱚ ᱦᱟᱺᱰᱤ ᱦᱚᱸ ᱧᱩ ᱛᱚᱨᱟᱣᱟᱜ ᱢᱮ᱾ ᱟᱨ ᱩᱱᱤ ᱡᱟᱶᱟᱭ ᱫᱚ ᱟᱫᱚᱨ ᱛᱮ ᱛᱮᱦᱮᱧ ᱜᱮ ᱦᱮᱡ ᱟᱠᱟᱱᱟ, ᱫᱚᱢᱮ ᱯᱮ ᱮᱢᱟ ᱫᱮᱭᱟ, ᱥᱚᱞᱚᱝ ᱦᱚᱪᱚ ᱠᱮᱫᱮᱭᱟ ᱯᱮ᱾ ᱛᱤᱥ ᱦᱚᱸ ᱵᱟᱭ ᱦᱤᱡᱩᱜᱼᱟ, ᱫᱮᱱ ᱛᱤᱥ ᱦᱚᱸ ᱵᱟᱭ ᱦᱤᱡᱩᱜᱼᱟ, ᱥᱚᱞᱚᱝ ᱦᱚᱪᱚ ᱠᱮᱫᱮ ᱠᱷᱟᱱ ᱯᱮ ᱧᱩ ᱠᱮᱫᱟᱭ᱾ ᱟᱫᱚ ᱡᱚᱠᱷᱚᱱ ᱪᱟᱞᱟᱜ ᱡᱚᱠᱷᱚᱱ ᱫᱚ ᱦᱚᱨ ᱨᱮ ᱜᱤᱛᱤᱡ ᱮᱱᱟ᱾ ᱜᱤᱛᱤᱡ ᱠᱟᱛᱮ ᱪᱟᱞᱟᱣ ᱮᱱᱟ, ᱟᱫᱚ ᱚᱱᱟ ᱦᱚᱨ ᱛᱮ, ᱚᱱᱟ ᱦᱚᱨ ᱛᱮ ᱪᱟᱞᱟᱜ ᱠᱟᱱᱟ, ᱦᱟᱱᱮ ᱪᱟᱞᱟᱜ ᱠᱟᱱᱟ ᱦᱟᱸᱰᱮ ᱵᱟᱥ ᱥᱴᱮᱱᱰ᱾ ᱪᱟᱞᱟᱜ ᱛᱮᱜᱮ ᱵᱟᱝ ᱦᱚᱨ ᱨᱮ ᱜᱤᱛᱤᱡ ᱮᱱᱟᱭ, ᱜᱤᱛᱤᱡ ᱮᱱ ᱠᱷᱟᱱ ᱫᱟᱜ ᱟᱹᱜᱩᱣᱟᱹᱧ ᱢᱮ ᱜᱳ᱾ ᱫᱟᱜ ᱟᱹᱜᱩᱭ ᱫᱩᱠᱟᱹᱱᱟ ᱟᱨ ᱢᱟᱛᱟᱞ ᱠᱟᱛᱮ ᱯᱚᱭᱥᱟ ᱥᱚᱠᱚᱡ ᱛᱩᱫ ᱟᱠᱟᱱ ᱛᱟᱭᱟ, ᱩᱱᱠᱩ ᱦᱚᱨ ᱛᱮᱠᱚ ᱪᱟᱞᱟᱜ ᱠᱟᱱᱟ ᱫᱤᱠᱩ᱾ ᱫᱤᱠᱩ ᱪᱟᱞᱟᱣ ᱠᱟᱛᱮ ᱪᱮᱫ ᱨᱮ ᱯᱩᱲᱮ ᱟᱪᱷᱮ, ᱟᱫᱚ ᱧᱮᱞ ᱫᱟᱠᱚ ᱯᱚᱭᱥᱟ ᱫᱚ ᱩᱰᱩᱠ ᱮᱱᱟ, ᱯᱚᱭᱥᱟ ᱫᱚ ᱤᱫᱤ ᱠᱟᱛᱮ ᱠᱚ ᱪᱟᱞᱟᱣ ᱮᱱᱟ᱾ ᱪᱟᱞᱟᱣ ᱠᱟᱛᱮ ᱡᱚᱠᱷᱚᱱ ᱵᱷᱩᱫᱩ ᱛᱚᱞᱟ ᱪᱟᱞᱟᱣ ᱠᱟᱛᱮ ᱠᱚ ᱧᱮᱞ ᱮᱫᱟ ᱡᱮ ᱩᱱᱠᱤᱱ ᱜᱟᱹᱰᱤ ᱨᱮ ᱯᱚᱭᱥᱟ ᱫᱚ ᱵᱟᱹᱱᱩᱜ᱾ ᱛᱟᱲᱟᱢ ᱠᱟᱛᱮ ᱢᱮᱫᱤᱱᱯᱩᱨ ᱤᱧ ᱪᱟᱞᱟᱣ ᱠᱚᱜ, ᱩᱱ ᱨᱮᱜᱮ ᱠᱚᱞᱚᱝᱠᱚ᱾ ᱩᱱᱠᱩ ᱟᱫᱚ ᱡᱟᱦᱟᱸ ᱛᱤᱥ ᱪᱟᱞᱟᱜ ᱠᱟᱱ ᱱᱚᱜᱼᱚᱭ ᱞᱟᱹᱭᱟᱫ ᱯᱮ ᱫᱚ, ᱟᱫᱚ ᱚᱱᱠᱟ ᱛᱮ ᱠᱩᱞᱮ ᱠᱟᱱ ᱠᱷᱟᱱ ᱫᱚ ᱦᱟᱺᱰᱤ ᱯᱟᱹᱣᱨᱟᱹ ᱮᱢᱟᱭᱟ, ᱡᱤᱞ ᱦᱟᱹᱠᱩ ᱡᱚᱢ ᱠᱟᱛᱮ ᱠᱩᱞᱮ ᱢᱮ᱾ ᱛᱮᱦᱮᱧ ᱮᱢ ᱵᱟᱥᱟᱭ ᱠᱷᱟᱱ ᱛᱮᱦᱮᱧ ᱫᱚ ᱦᱟᱺᱰᱤ ᱯᱟᱹᱣᱨᱟᱹ ᱫᱚᱢᱮ ᱮᱢᱟᱭ ᱢᱮ, ᱜᱟᱯᱟ ᱠᱟᱛᱮ ᱜᱟᱯᱟ ᱫᱚ ᱥᱮᱛᱟᱜ ᱨᱮ ᱡᱤᱞ ᱦᱟᱹᱠᱩ ᱡᱚᱢ ᱠᱟᱛᱮ ᱵᱤᱫᱟᱹᱭ ᱠᱚᱢ᱾ ᱦᱟᱺᱰᱤ ᱯᱟᱹᱣᱨᱟᱹ ᱮᱢ ᱠᱟᱛᱮ ᱠᱳᱱᱳ ᱫᱤᱱ ᱟᱞᱚᱢ ᱵᱤᱫᱟᱹᱭ ᱠᱚᱣᱟ, ᱟᱹᱰᱤ ᱨᱚᱲ ᱜᱚᱴ ᱯᱟᱲᱟᱣ ᱟᱠᱟᱱᱟ᱾ ᱦᱳᱭ, ᱟᱸᱡᱚᱢ ᱠᱮᱫᱟᱢ ᱛᱚ ᱱᱚᱣᱟ ᱠᱟᱛᱷᱟ? ᱥᱟᱹᱨᱤ ᱠᱟᱛᱷᱟ ᱱᱚᱣᱟ ᱫᱚ᱾ ᱱᱚᱣᱟ ᱫᱚ ᱮᱲᱮ ᱠᱟᱛᱷᱟ ᱵᱮᱱᱟᱣ ᱠᱟᱛᱮ ᱫᱚ ᱵᱟᱝ ᱦᱩᱭᱩᱜ ᱠᱟᱱᱟ, ᱥᱟᱹᱨᱤ ᱠᱟᱛᱷᱟ ᱠᱟᱱᱟ᱾ ᱚᱱᱟ ᱜᱮᱞᱮ ᱞᱟᱹᱭ ᱞᱟᱹᱜᱤᱫᱚᱜ ᱠᱟᱱᱟ᱾ ᱟᱫᱚ ᱢᱤᱫᱴᱮᱡ ᱠᱟᱛᱷᱟ ᱞᱟᱹᱭ ᱠᱟᱛᱮ ᱫᱚ ᱱᱤᱭᱟᱹᱴᱟᱜ ᱞᱟᱹᱭ ᱞᱮᱠᱷᱟᱱ ᱜᱮ ᱟᱫᱚ ᱢᱩᱪᱟᱹᱫ ᱫᱟᱹᱧ, ᱟᱫᱚ ᱵᱟᱝ ᱠᱟᱛᱮ ᱟᱫᱚ ᱫᱟᱜ ᱠᱚ ᱟᱨᱟᱢᱵᱚᱭᱟᱠᱚ᱾ ᱟᱢ ᱫᱚ ᱢᱮᱱᱟᱢ ᱠᱚᱪᱟᱨᱮ, ᱤᱧ ᱫᱚ ᱵᱟᱱᱟᱢ ᱨᱟᱪᱟᱨᱮ, ᱟᱫᱢᱮ ᱠᱚᱫᱚ ᱪᱷᱟᱴᱠᱟ ᱨᱮ, ᱟᱫᱢᱮ ᱠᱚᱫᱚ ᱮᱱᱮᱡ ᱟᱠᱷᱲᱟ ᱨᱮ᱾ ᱟᱫᱢᱮ ᱠᱚᱫᱚ ᱪᱷᱟᱴᱠᱟ ᱨᱮ, ᱟᱫᱢᱮ ᱠᱚᱫᱚ ᱮᱱᱮᱡ ᱟᱠᱷᱲᱟ ᱨᱮ᱾ ᱠᱚᱪᱟᱨᱮ᱾ ᱟᱫᱚᱢ ᱠᱚᱫᱚ ᱪᱷᱟᱴᱠᱟ ᱨᱮ, ᱟᱫᱚᱢ ᱠᱚᱫᱚ ᱮᱱᱮᱡ ᱟᱠᱷᱲᱟ ᱨᱮ᱾ ᱟᱫᱚᱢ ᱠᱚᱫᱚ ᱪᱷᱟᱴᱠᱟ ᱨᱮ, ᱟᱫᱚᱢ ᱠᱚᱫᱚ ᱮᱱᱮᱡ ᱟᱠᱷᱲᱟ ᱨᱮ᱾ ᱴᱟᱢᱟᱠ ᱠᱚᱫᱚ ᱟᱠᱟᱨᱮ, ᱠᱷᱟᱹᱲᱤ ᱠᱚᱫᱚ ᱯᱟᱠᱟᱨᱮ᱾ ᱨᱤᱸᱡᱟᱹ ᱠᱚᱨᱮ, ᱨᱩᱨᱩ ᱠᱚᱫᱚ ᱮᱱᱮᱡ ᱟᱠᱷᱲᱟ ᱨᱮ᱾ ᱡᱚᱭ ᱜᱚᱲᱮᱱ ᱚᱠᱟ ᱠᱚᱨᱮ, ᱨᱩᱨᱩ ᱠᱚᱫᱚ ᱮᱱᱮᱡ ᱟᱠᱷᱲᱟ ᱨᱮ᱾ ᱛᱩᱢᱫᱟᱜ ᱴᱟᱢᱟᱠ ᱚᱠᱟᱨᱮ, ᱜᱷᱟᱹᱲᱤ ᱠᱚᱫᱚ ᱯᱟᱠᱷᱟᱨᱮ᱾ ᱵᱟᱭ ᱫᱩᱲᱩᱵ ᱞᱮᱠᱷᱟᱱ ᱫᱚ ᱨᱩᱨᱩ ᱠᱚᱫᱚ ᱮᱱᱮᱡ ᱟᱠᱷᱲᱟ ᱨᱮ᱾ ᱞᱚᱞᱚ ᱠᱟᱱᱟ ᱭᱟ᱾ ᱦᱮᱸ᱾ ᱟᱫᱚ ᱢᱮᱛᱟᱭ ᱢᱮ ᱵᱟᱹᱵᱩ, ᱱᱚᱣᱟ ᱧᱮᱞ ᱠᱟᱜ, ᱫᱟᱜ ᱫᱩᱞ ᱵᱟᱢ ᱧᱮᱞ ᱠᱟᱜ, ᱫᱚᱦᱚ ᱠᱟᱜ ᱢᱮ᱾ ᱫᱟᱜ ᱫᱩᱞ ᱧᱮᱞ ᱠᱟᱜ ᱢᱮ᱾ ᱫᱟᱜ ᱠᱚ ᱤᱭᱟᱹᱜᱼᱟ᱾ ᱦᱟᱱᱮ ᱤᱭᱟᱹ ᱞᱮ, ᱦᱟᱱᱮ ᱫᱟᱫᱟ ᱵᱟᱝ᱾